ᱥᱟᱱᱟᱢ ᱠᱚᱜᱮ ᱡᱚᱦᱟᱨ᱾ ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱛᱮᱦᱮᱧ ᱫᱚ ᱟᱹᱰᱤ ᱢᱤᱫᱴᱮᱱ ᱢᱚᱦᱚᱛᱟᱱ ᱠᱟᱛᱷᱟ ᱵᱚᱱ ᱜᱟᱞᱢᱟᱨᱟᱣᱟ, ᱡᱟᱦᱟᱸ ᱫᱚ ᱤᱧᱟᱹᱜ ᱢᱚᱱᱮ ᱨᱮ ᱟᱹᱰᱤ ᱫᱤᱱ ᱠᱷᱚᱱ ᱛᱟᱦᱮᱸ ᱠᱟᱱᱟ, ᱢᱮᱱᱠᱷᱟᱱ ᱱᱚᱣᱟ ᱠᱟᱛᱷᱟ ᱵᱟᱹᱧ ᱥᱚᱫᱚᱨ ᱟᱠᱟᱫ ᱛᱟᱦᱮᱸᱫ ᱡᱚᱛᱚ ᱦᱚᱲ ᱥᱟᱢᱟᱝ ᱨᱮ, ᱪᱮᱫᱟᱜ ᱥᱮ ᱱᱚᱣᱟ ᱵᱟᱵᱚᱫ ᱛᱮ ᱥᱚᱨᱴ ᱯᱷᱤᱞᱢ ᱵᱮᱱᱟᱣ ᱨᱮᱱᱟᱜ ᱛᱟᱦᱮᱸ ᱠᱟᱱᱟ᱾ ᱟᱫᱚ ᱟᱞᱮ ᱡᱟᱦᱟᱸ ᱥᱚᱨᱴ ᱯᱷᱤᱞᱢ ᱞᱮ ᱵᱮᱱᱟᱣ ᱛᱟᱦᱮᱱᱟ, ᱚᱱᱟ ᱜᱨᱩᱯ ᱨᱮᱱ ᱠᱚᱲᱟ ᱠᱚ ᱟᱨ ᱠᱩᱲᱤ ᱠᱚ, ᱫᱟᱫᱟ ᱛᱟᱠᱚ, ᱵᱮᱴᱟ ᱛᱟᱠᱚ ᱥᱮ ᱫᱤᱫᱤ ᱛᱟᱠᱚ ᱟᱨ ᱵᱤᱴᱤ ᱛᱟᱠᱚ, ᱱᱩᱠᱩ ᱥᱚᱢᱚᱭ ᱵᱟᱠᱚ ᱧᱟᱢ ᱫᱟᱲᱮᱭᱟᱜ ᱛᱮ ᱱᱚᱣᱟ ᱵᱟᱞᱮ ᱵᱮᱱᱟᱣ ᱫᱟᱲᱮᱭᱟᱫᱟ ᱱᱚᱣᱟ ᱵᱟᱵᱚᱫ ᱛᱮ ᱥᱚᱨᱴ ᱯᱷᱤᱞᱢ, ᱚᱱᱟ ᱞᱟᱹᱜᱤᱫ ᱤᱠᱟᱹ ᱞᱮ ᱠᱷᱚᱡᱚᱜ ᱠᱟᱱᱟ᱾ ᱛᱚᱵᱮ ᱠᱟᱛᱷᱟ ᱛᱮᱜᱮ ᱟᱯᱮᱧ ᱞᱟᱹᱭ ᱟᱯᱮ ᱠᱟᱱᱟ᱾ ᱛᱚᱵᱮ ᱱᱚᱣᱟ ᱵᱷᱤᱰᱤᱭᱳ ᱡᱩᱫᱤ ᱵᱮᱥ ᱯᱮ ᱵᱩᱡᱷᱟᱹᱣᱟ ᱛᱚ ᱥᱮᱭᱟᱨ ᱛᱟᱵᱚᱱ ᱯᱮ, ᱟᱨ ᱚᱱᱟ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱦᱚᱸ ᱟᱞᱚᱯᱮ ᱦᱤᱲᱤᱧ ᱛᱟᱵᱚᱱᱟ᱾ ᱛᱚᱵᱮ ᱫᱮᱞᱟ ᱛᱮᱦᱮᱧᱟᱜ ᱱᱚᱣᱟ ᱵᱷᱤᱰᱤᱭᱳ ᱵᱚᱱ ᱮᱦᱚᱵ ᱞᱮᱜᱮ᱾ ᱛᱚᱵᱮ ᱱᱚᱣᱟ ᱵᱷᱤᱰᱤᱭᱳ ᱫᱚ ᱠᱟᱱ ᱛᱟᱵᱚᱱᱟ ᱦᱳᱞᱤ ᱟᱨ ᱵᱟᱦᱟ ᱯᱚᱨᱚᱵᱽ ᱵᱟᱵᱚᱫ ᱛᱮ, ᱡᱮ ᱦᱳᱞᱤ ᱯᱚᱨᱚᱵᱽ ᱫᱚ ᱪᱮᱫ ᱠᱟᱱᱟ ᱟᱨ ᱵᱟᱦᱟ ᱯᱚᱨᱚᱵᱽ ᱫᱚ ᱪᱮᱫ ᱠᱟᱱᱟ, ᱥᱮ ᱦᱳᱞᱤ ᱟᱨ ᱵᱟᱦᱟ ᱯᱚᱨᱚᱵᱽ ᱫᱚ ᱥᱚᱢᱟᱱ ᱜᱮᱭᱟ, ᱤᱱᱟᱹ ᱠᱟᱱ ᱜᱮᱭᱟ᱾ ᱡᱮᱢᱚᱱ ᱟᱵᱚᱨᱮᱱ ᱱᱤᱛᱚᱜ ᱥᱟᱱᱛᱟᱲ ᱠᱚ ᱟᱨ ᱫᱤᱠᱩ ᱠᱚᱦᱚᱸ ᱡᱚᱛᱚ ᱜᱮ ᱱᱚᱣᱟ ᱠᱟᱛᱷᱟ ᱠᱚ ᱢᱮᱱᱟᱜᱼᱟ ᱡᱮ ᱦᱳᱞᱤ ᱟᱨ ᱵᱟᱦᱟ ᱯᱚᱨᱚᱵᱽ ᱫᱚ ᱥᱚᱢᱟᱱ ᱜᱮᱭᱟ, ᱵᱟᱱᱟᱨ ᱜᱮ ᱤᱱᱟᱹ ᱠᱟᱱ ᱜᱮᱭᱟ᱾ ᱢᱮᱱᱠᱷᱟᱱ ᱪᱮᱫ ᱱᱚᱣᱟ ᱵᱟᱱᱟᱨ ᱤᱱᱟᱹ ᱠᱟᱱ ᱜᱮᱭᱟ? ᱛᱚᱵᱮ ᱱᱚᱣᱟ ᱵᱟᱵᱚᱫ ᱛᱮᱜᱮ ᱜᱟᱞᱢᱟᱨᱟᱣ᱾ ᱛᱚᱵᱮ ᱱᱤᱛᱚᱜ ᱡᱟᱦᱟᱸ ᱨᱮᱜᱮ ᱡᱟᱦᱟᱸᱭ ᱫᱤᱠᱩ ᱧᱟᱢ ᱢᱮᱭᱟᱭ, ᱛᱚ ᱩᱱᱤ ᱢᱮᱛᱟᱢᱟ ᱪᱮᱫ? ᱡᱮ ᱟᱯᱮᱭᱟᱜ ᱦᱳᱞᱤ ᱫᱚ ᱦᱩᱭᱱᱟ? ᱡᱟᱦᱟᱸᱭ ᱵᱟᱠᱚ ᱵᱟᱲᱟᱭ ᱩᱱᱠᱩ ᱟᱵᱚ ᱥᱟᱱᱛᱟᱲ ᱠᱚᱫᱚ ᱟᱨ ᱟᱵᱚ ᱟᱹᱫᱤᱵᱟᱹᱥᱤ ᱠᱚᱫᱚ ᱢᱮᱱ ᱠᱚ, "ᱦᱮᱸ, ᱟᱞᱮ ᱢᱟᱞᱮ ᱢᱟᱱᱟᱣ ᱠᱮᱫ ᱦᱳᱞᱤ ᱢᱟ᱾" ᱢᱟᱱᱮ ᱦᱳᱞᱤ ᱢᱟᱱᱮ ᱵᱟᱦᱟ ᱯᱚᱨᱚᱵᱽ᱾ ᱟᱵᱚᱣᱟᱜ ᱵᱟᱦᱟ ᱯᱚᱨᱚᱵᱽ ᱜᱮ ᱩᱱᱠᱩ ᱫᱚ ᱦᱳᱞᱤ ᱠᱚ ᱢᱮᱛᱟᱣ ᱛᱟᱵᱚᱱ ᱠᱟᱱᱟ᱾ ᱢᱮᱱᱠᱷᱟᱱ ᱱᱚᱰᱮ ᱤᱧ ᱡᱚᱛᱚ ᱠᱚ ᱞᱟᱹᱭ ᱥᱟᱱᱟᱧᱟ ᱡᱮ ᱦᱳᱞᱤ ᱫᱚ ᱫᱤᱠᱩᱣᱟᱜ ᱯᱚᱨᱚᱵᱽ ᱠᱟᱱᱟ, ᱚᱱᱟ ᱫᱚ ᱡᱩᱫᱟᱹ ᱜᱮᱭᱟ, ᱮᱠᱟᱞᱛᱮ ᱡᱩᱫᱟᱹ ᱜᱮᱭᱟ᱾ ᱟᱨ ᱵᱟᱦᱟ ᱯᱚᱨᱚᱵᱽ, ᱱᱚᱣᱟ ᱫᱚ ᱟᱵᱚᱣᱟᱜ ᱯᱚᱨᱚᱵᱽ ᱠᱟᱱᱟ, ᱟᱵᱚ ᱥᱟᱱᱛᱟᱲ ᱠᱚᱣᱟᱜ ᱯᱚᱨᱚᱵᱽ ᱠᱟᱱᱟ, ᱱᱚᱣᱟ ᱦᱚᱸ ᱮᱠᱟᱞᱛᱮ ᱡᱩᱫᱟᱹ ᱜᱮᱭᱟ᱾ ᱦᱮᱸ, ᱡᱟᱦᱟᱸ ᱢᱩᱱᱰᱟᱹ ᱩᱨᱟᱹᱣ ᱠᱚ ᱢᱟᱱᱟᱣ ᱛᱟᱦᱮᱸᱫ, ᱡᱟᱦᱟᱸ ᱥᱟᱨᱦᱩᱞ, ᱟᱨ ᱚᱱᱟ ᱥᱟᱶᱛᱮ ᱦᱳ ᱟᱹᱫᱤᱵᱟᱹᱥᱤ ᱠᱚ ᱡᱟᱦᱟᱸ ᱠᱚ ᱢᱟᱱᱟᱣᱟ ᱵᱟ ᱯᱚᱨᱚᱵᱽ, ᱱᱚᱣᱟ ᱠᱚᱫᱚ ᱢᱤᱫ ᱨᱚᱠᱚᱢᱟᱜ ᱯᱚᱨᱚᱵᱽ ᱠᱟᱱᱟ᱾ ᱢᱮᱱᱠᱷᱟᱱ ᱦᱳᱞᱤ ᱫᱚ ᱡᱩᱫᱟᱹ ᱜᱮᱭᱟ᱾ ᱢᱮᱱᱠᱷᱟᱱ ᱦᱚᱲ ᱵᱟᱰᱟᱭ ᱵᱟᱹᱱᱩᱜ ᱛᱟᱠᱚᱣᱟ, ᱚᱱᱟᱛᱮ ᱫᱤᱠᱩ ᱠᱚᱦᱚᱸ ᱵᱟᱠᱚ ᱡᱚᱵᱟᱵ ᱠᱚ ᱛᱟᱦᱮᱱᱟ᱾ ᱟᱨ ᱡᱟᱦᱟᱸᱭ ᱠᱚ ᱵᱟᱰᱟᱭ ᱨᱮᱦᱚᱸ ᱩᱱᱠᱩ ᱫᱚ ᱵᱟᱠᱚ ᱡᱚᱵᱟᱵ ᱠᱚᱣᱟ᱾ ᱡᱚᱵᱟᱵ ᱩᱱᱟᱹᱜ ᱤᱢᱯᱚᱨᱴᱮᱱᱴ ᱵᱟᱠᱚ ᱵᱩᱡᱟ ᱥᱮ ᱟᱥᱚᱞ ᱠᱟᱛᱷᱟ ᱵᱟᱠᱚ ᱵᱩᱡᱟ᱾ ᱢᱮᱱᱟᱠᱚ, "ᱪᱮᱫ ᱮᱢ ᱡᱚᱵᱟᱵᱟᱭᱟ? ᱵᱟᱭ ᱵᱩᱡᱷᱟᱹᱣᱟ ᱩᱱᱤ᱾" ᱢᱮᱱᱠᱷᱟᱱ ᱡᱩᱫᱤ ᱩᱱᱤ ᱵᱟᱢ ᱡᱚᱵᱟᱵᱟᱭᱟ, ᱛᱚᱵᱮ ᱠᱷᱟᱱ ᱢᱟ ᱩᱱᱤ ᱢᱟ ᱟᱢᱟᱜ ᱵᱟᱦᱟ ᱯᱚᱨᱚᱵᱽ ᱢᱟ ᱦᱳᱞᱤ ᱜᱮᱭ ᱢᱮᱛᱟᱣᱟᱜ᱾ ᱟᱨ ᱱᱚᱝᱠᱟ ᱜᱮ ᱡᱩᱫᱤ ᱦᱳᱞᱤ ᱜᱮ ᱢᱮᱛᱟᱣᱟᱜᱼᱟ, ᱦᱳᱞᱤ ᱜᱮ ᱢᱮᱛᱟᱣᱟᱜᱼᱟ, ᱛᱚ ᱟᱜᱟᱢ ᱯᱤᱲᱦᱤ ᱨᱮᱱ ᱡᱟᱦᱟᱸᱭ ᱟᱵᱚᱨᱮᱱ ᱜᱤᱫᱽᱨᱟᱹ ᱠᱟᱱᱟ ᱠᱚ, ᱩᱱᱠᱩ ᱦᱚᱸ ᱟᱵᱚᱣᱟᱜ ᱵᱟᱦᱟ ᱯᱚᱨᱚᱵᱽ ᱦᱳᱞᱤ ᱜᱮᱠᱚ ᱢᱮᱛᱟᱣᱟᱜᱼᱟ᱾ ᱟᱨ ᱱᱚᱝᱠᱟ ᱠᱟᱛᱮ ᱟᱵᱚᱣᱟᱜ ᱵᱟᱦᱟ ᱯᱚᱨᱚᱵᱽ ᱢᱟᱞᱚᱴ ᱤᱫᱤᱭᱟ, ᱚᱱᱟ ᱫᱚ ᱦᱳᱞᱤ ᱨᱮ ᱵᱚᱫᱚᱞ ᱤᱫᱤᱭᱟ᱾ ᱟᱨ ᱱᱚᱣᱟ ᱜᱮ ᱦᱩᱭ ᱠᱟᱱᱟ ᱡᱮ ᱱᱤᱛᱚᱜ ᱟᱹᱰᱤ ᱜᱟᱱ ᱡᱟᱭᱜᱟ ᱨᱮ, ᱵᱟᱡᱟᱨ ᱫᱤᱥᱚᱢ ᱨᱮ ᱡᱟᱦᱟᱸᱭ ᱠᱚ ᱛᱟᱦᱮᱱ ᱠᱟᱱᱟ, ᱟᱵᱚᱨᱮᱱ ᱥᱟᱱᱛᱟᱲ ᱠᱚ, ᱟᱵᱚᱨᱮᱱ ᱟᱹᱫᱤᱵᱟᱹᱥᱤ ᱠᱚ, ᱩᱱᱠᱩ ᱫᱚ ᱵᱟᱦᱟ ᱯᱚᱨᱚᱵᱽ ᱫᱚ ᱵᱟᱠᱚ ᱢᱟᱱᱟᱣᱮᱫᱼᱟ, ᱩᱱᱠᱩ ᱫᱚ ᱦᱳᱞᱤ ᱜᱮᱠᱚ ᱢᱟᱱᱟᱣᱮᱫᱼᱟ᱾ ᱟᱨ ᱚᱱᱟᱜᱮ ᱵᱟᱦᱟ ᱯᱚᱨᱚᱵᱽ ᱠᱚ ᱢᱮᱛᱟᱜᱼᱟ᱾ ᱟᱫᱚ ᱡᱟᱦᱟᱸ ᱦᱳᱞᱤ ᱢᱟᱱᱟᱣ ᱛᱮ ᱡᱩᱫᱤ ᱟᱵᱚᱣᱟᱜ ᱵᱟᱦᱟ ᱯᱚᱨᱚᱵᱽ ᱪᱟᱵᱟ ᱞᱮᱱᱠᱷᱟᱱ, ᱟᱵᱚᱣᱟᱜ ᱩᱯᱨᱩᱢ ᱪᱟᱵᱟᱜᱼᱟ ᱡᱮ ᱟᱵᱚ ᱫᱚᱵᱚ ᱥᱟᱱᱛᱟᱲ ᱠᱟᱱᱟ᱾ ᱪᱮᱫ ᱢᱮᱱᱛᱮ ᱟᱵᱚ ᱫᱚᱵᱚ ᱥᱟᱱᱛᱟᱲ ᱠᱟᱱᱟ? ᱪᱮᱫᱟᱜ ᱥᱮ ᱟᱵᱚ ᱫᱚ ᱵᱟᱦᱟ, ᱥᱚᱦᱨᱟᱭ, ᱫᱟᱸᱥᱟᱭ, ᱡᱟᱱᱛᱷᱟᱲ, ᱦᱟᱹᱨᱭᱟᱹᱲᱤ, ᱢᱟᱜ ᱢᱚᱬᱮ, ᱮᱨᱚᱜ, ᱱᱚᱣᱟ ᱠᱚᱵᱚ ᱢᱟᱱᱟᱣ ᱛᱟᱦᱮᱱᱟ, ᱚᱱᱟᱛᱮ ᱥᱟᱱᱛᱟᱲ ᱠᱟᱱᱟ ᱵᱚ᱾ ᱡᱩᱫᱤ ᱱᱚᱣᱟ ᱠᱚ ᱯᱚᱨᱚᱵᱽ ᱜᱮ ᱪᱟᱵᱟᱜ ᱛᱟᱵᱚᱱᱟ, ᱛᱚᱵᱮ ᱟᱵᱚ ᱥᱟᱱᱛᱟᱲ ᱪᱤᱠᱟᱹ ᱛᱮᱵᱚᱱ ᱞᱮᱠᱷᱟᱜᱼᱟ? ᱟᱨ ᱥᱟᱱᱛᱟᱲ ᱡᱩᱫᱤ ᱵᱟᱵᱚᱱ ᱞᱮᱠᱷᱟᱜᱼᱟ, ᱛᱚᱵᱮ ᱠᱷᱟᱱ ᱫᱚ ᱟᱵᱚ ᱫᱚ ᱟᱹᱫᱤᱵᱟᱹᱥᱤ ᱪᱤᱠᱟᱹ ᱛᱮᱵᱚᱱ ᱞᱮᱠᱷᱟᱜᱼᱟ? ᱟᱨ ᱟᱹᱫᱤᱵᱟᱹᱥᱤ ᱡᱩᱫᱤ ᱵᱟᱵᱚᱱ ᱞᱮᱠᱷᱟᱜᱼᱟ, ᱛᱚ ᱥᱚᱨᱠᱟᱨ ᱥᱮᱫ ᱠᱷᱚᱱ ᱡᱟᱦᱟᱱᱟᱜ ᱞᱟᱵᱷ ᱠᱚ ᱵᱚᱱ ᱧᱟᱢ ᱮᱫᱟ, ᱚᱱᱟ ᱠᱚᱦᱚᱸ ᱛᱚ ᱵᱟᱵᱚᱱ ᱧᱟᱢᱟ᱾ ᱪᱮᱫ ᱞᱮᱠᱟᱛᱮ ᱩᱱᱤ ᱫᱚᱭ ᱮᱢᱟ ᱵᱚᱱᱟ ᱞᱟᱵᱷ? ᱟᱵᱚ ᱟᱹᱫᱤᱵᱟᱹᱥᱤ ᱵᱚᱱ ᱛᱟᱦᱮᱱᱟ ᱛᱚᱵᱮ ᱛᱚ᱾ ᱛᱚᱵᱮ ᱛᱮᱦᱮᱧ ᱫᱚ ᱟᱥᱚᱞ ᱠᱟᱛᱷᱟ ᱫᱚ ᱱᱚᱣᱟ ᱡᱮ ᱡᱟᱦᱟᱸ ᱦᱳᱞᱤ ᱟᱨ ᱵᱟᱦᱟ, ᱱᱚᱣᱟ ᱨᱮ ᱵᱷᱮᱜᱟᱨ ᱪᱮᱫᱟᱜ ᱵᱟᱠᱚ ᱵᱩᱡᱷᱟᱹᱣ ᱮᱫᱟ ᱟᱵᱚᱨᱮᱱ ᱥᱟᱱᱛᱟᱲ, ᱟᱵᱚᱨᱮᱱ ᱟᱹᱫᱤᱵᱟᱹᱥᱤ? ᱪᱮᱫᱟᱜ ᱥᱮ ᱩᱱᱠᱩᱣᱟᱜ ᱵᱟᱰᱟᱭ ᱵᱟᱹᱱᱩᱜᱼᱟ᱾ ᱟᱨ ᱵᱟᱰᱟᱭ ᱢᱮᱱᱟᱜ ᱨᱮᱦᱚᱸ ᱚᱱᱟ ᱵᱟᱵᱚᱫ ᱛᱮ ᱩᱱᱟᱹᱜ ᱵᱟᱭ ᱯᱤᱪᱷᱟᱹᱭᱟ ᱥᱮ ᱩᱱᱟᱹᱜ ᱵᱟᱭ ᱠᱩᱞᱤ ᱠᱚᱣᱟ ᱡᱟᱦᱟᱸᱭ᱾ ᱛᱚᱵᱮ ᱛᱮᱦᱮᱧ ᱚᱱᱟᱜᱤᱧ ᱞᱟᱹᱭ ᱥᱟᱱᱟᱭᱤᱧᱟᱹ ᱡᱮ ᱟᱵᱚᱣᱟᱜ ᱡᱟᱦᱟᱸ ᱵᱟᱦᱟ ᱯᱚᱨᱚᱵᱽ ᱠᱟᱱᱟ, ᱟᱨ ᱡᱟᱦᱟᱸ ᱢᱩᱸᱰᱟᱹ ᱩᱨᱟᱹ ᱠᱚ ᱥᱟᱨᱦᱩᱞ ᱠᱚ ᱢᱮᱛᱟᱜ ᱠᱟᱱᱟ, ᱟᱨ ᱡᱟᱦᱟᱸ ᱦᱳ ᱠᱚ ᱡᱟ ᱵᱟ ᱯᱚᱨᱚᱵᱽ ᱠᱚ ᱢᱮᱛᱟᱜ ᱠᱟᱱᱟ, ᱱᱚᱣᱟ ᱫᱚ ᱵᱟᱦᱟ ᱨᱮᱱᱟᱜ ᱯᱚᱨᱚᱵᱽ ᱠᱟᱱᱟ᱾ ᱵᱟᱦᱟ ᱨᱮᱱᱟᱜ ᱯᱚᱨᱚᱵᱽ ᱫᱚ ᱪᱮᱫ ᱞᱮᱠᱟ? ᱡᱮ ᱫᱟᱨᱮ ᱨᱮ ᱱᱟᱣᱟ ᱥᱟᱠᱟᱢ ᱥᱟᱜᱮᱱᱚᱜᱼᱟ, ᱱᱟᱣᱟ ᱵᱟᱦᱟ ᱵᱟᱦᱟᱜᱼᱟ᱾ ᱛᱚᱵᱮ ᱚᱱᱟ ᱱᱟᱣᱟ ᱵᱟᱦᱟ ᱞᱮᱱᱠᱷᱟᱱ, ᱚᱱᱟ ᱵᱟᱦᱟᱭᱮᱱᱟ ᱟᱨ ᱫᱟᱨᱮ ᱨᱮ ᱱᱟᱣᱟ ᱥᱟᱠᱟᱢ ᱥᱟᱜᱮᱱᱮᱱᱟ, ᱛᱚ ᱚᱱᱟ ᱵᱟᱦᱟ ᱪᱮᱠᱟ ᱠᱟᱛᱮ ᱮᱢ ᱵᱟᱦᱟᱭᱟ ᱟᱨ ᱥᱟᱠᱟᱢ ᱪᱮᱠᱟ ᱠᱟᱛᱮ ᱮᱢ ᱚᱱᱟᱢ ᱵᱮᱵᱚᱦᱟᱨ ᱨᱮᱢ ᱞᱟᱜᱟᱣᱟ? ᱟᱵᱚ ᱫᱚ ᱥᱟᱠᱟᱢ ᱟᱹᱰᱤ ᱟᱭᱢᱟ ᱵᱮᱵᱚᱦᱟᱨ ᱨᱮᱵᱚᱱ ᱞᱟᱜᱟᱣ ᱛᱟᱦᱮᱱᱟ᱾ ᱡᱮᱢᱚᱱ ᱯᱟᱛᱲᱟ ᱵᱚᱱ ᱵᱮᱱᱟᱣᱟ, ᱟᱨ ᱵᱟᱯᱞᱟ ᱠᱚᱨᱮ ᱱᱟᱣᱟ ᱥᱟᱠᱟᱢ ᱛᱮᱵᱚᱱ ᱪᱚᱰᱚᱨᱟ᱾ ᱛᱚᱵᱮ ᱱᱚᱜᱼᱚ ᱱᱚᱝᱠᱟ ᱚᱱᱟ ᱵᱟᱦᱟ ᱦᱚᱸᱵᱚᱱ ᱵᱮᱵᱚᱦᱟᱨ ᱛᱟᱦᱮᱱᱟ, ᱟᱨ ᱚᱱᱟ ᱥᱟᱶᱛᱮ ᱡᱟᱦᱟᱸ ᱥᱟᱠᱟᱢ ᱠᱟᱱᱟ, ᱚᱱᱟ ᱦᱚᱸᱵᱚᱱ ᱵᱮᱵᱚᱦᱟᱨ ᱛᱟᱦᱮᱱᱟ᱾ ᱛᱚ ᱟᱵᱚᱣᱟᱜ ᱫᱷᱚᱨᱚᱢ ᱨᱮ ᱱᱚᱣᱟ ᱢᱮᱱᱟᱜᱼᱟ, ᱟᱵᱚᱣᱟᱜ ᱟᱹᱨᱤᱪᱟᱹᱞᱤ ᱨᱮ ᱱᱚᱣᱟ ᱢᱮᱱᱟᱜᱼᱟ ᱡᱮ ᱱᱚᱣᱟ ᱠᱚ ᱡᱩᱫᱤᱢ ᱵᱮᱵᱚᱦᱟᱨ ᱠᱷᱟᱡ, ᱯᱩᱡᱟᱹ ᱦᱩᱭᱩᱜ ᱛᱟᱢᱟ᱾ ᱡᱟᱦᱟᱸ ᱯᱨᱚᱠᱨᱤᱛᱤ ᱨᱮᱱ ᱫᱮᱣᱛᱟ ᱠᱟᱱᱟᱭ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱱᱩᱠᱩ ᱠᱚ ᱴᱷᱮᱱ ᱟᱫᱮᱥ ᱦᱟᱛᱟᱣ ᱦᱩᱭᱩᱜ ᱛᱟᱢᱟ᱾ ᱛᱚ ᱚᱱᱟ ᱞᱟᱹᱜᱤᱫ ᱛᱮ ᱟᱵᱚᱨᱮᱱ ᱟᱹᱛᱩ ᱨᱮᱱ ᱱᱟᱭᱠᱮ ᱵᱟᱦᱟᱭ ᱵᱚᱸᱜᱟᱭᱟ᱾ ᱟᱨ ᱵᱟᱦᱟ ᱵᱚᱸᱜᱟ ᱠᱟᱛᱮ ᱡᱚᱛᱚ ᱦᱚᱲ ᱚᱱᱟ ᱵᱟᱦᱟᱭ ᱦᱟᱹᱴᱤᱧ ᱟᱠᱚᱣᱟ ᱟᱛᱳ ᱨᱮᱱ᱾ ᱟᱨ ᱚᱱᱟ ᱛᱟᱭᱚᱢ ᱜᱮ ᱟᱵᱚ ᱫᱚ ᱱᱟᱣᱟ ᱥᱟᱠᱟᱢ ᱵᱚ ᱵᱮᱵᱚᱦᱟᱨ ᱫᱟᱲᱮᱭᱟᱜᱼᱟ ᱵᱟᱯᱞᱟ ᱨᱮ ᱪᱚᱰᱚᱨ ᱞᱟᱹᱜᱤᱫ ᱥᱮ ᱯᱷᱩᱲᱩᱜ ᱞᱟᱹᱜᱤᱫ, ᱯᱟᱛᱲᱟ ᱞᱟᱹᱜᱤᱫ, ᱟᱨ ᱥᱮ ᱵᱚᱱ ᱵᱟᱦᱟ ᱦᱚᱸᱵᱚᱱ ᱵᱟᱦᱟ ᱫᱟᱲᱮᱭᱟᱜᱼᱟ᱾ ᱟᱨ ᱚᱸᱰᱮ ᱜᱮ ᱚᱱᱟ ᱡᱟᱦᱮᱨ ᱛᱷᱟᱱ ᱨᱮᱠᱚ ᱢᱟᱸᱰᱣᱟᱭᱟ, ᱟᱨ ᱢᱟᱸᱰᱣᱟ ᱞᱮᱠᱷᱟᱱ ᱜᱮ ᱟᱵᱚ ᱵᱟᱯᱞᱟ ᱦᱚᱸᱵᱚᱱ ᱵᱟᱯᱞᱟ ᱫᱟᱲᱮᱭᱟᱜᱼᱟ᱾ ᱛᱚᱵᱮ ᱱᱚᱣᱟ ᱠᱟᱱᱟ ᱟᱥᱚᱞ ᱠᱟᱨᱚᱱ ᱫᱚ ᱡᱮ ᱵᱟᱦᱟ ᱯᱚᱨᱚᱵᱽ ᱪᱮᱫᱟᱜ ᱵᱚᱱ ᱢᱟᱱᱟᱣᱟ᱾ ᱟᱨ ᱱᱚᱣᱟ ᱥᱟᱶᱛᱮ ᱟᱵᱚᱣᱟᱜ ᱱᱟᱜᱟᱢ ᱦᱚᱸ ᱢᱮᱱᱟᱜᱼᱟ ᱡᱮ ᱵᱟᱦᱟ ᱯᱚᱨᱚᱵᱽ ᱪᱮᱫᱟᱜ ᱵᱚᱱ ᱢᱟᱱᱟᱣᱟ᱾ ᱢᱮᱱᱠᱷᱟᱱ ᱡᱟᱦᱟᱸ ᱦᱳᱞᱤ ᱯᱚᱨᱚᱵᱽ ᱠᱟᱱᱟ, ᱫᱤᱠᱩᱣᱟᱜ ᱦᱳᱞᱤ ᱯᱚᱨᱚᱵᱽ, ᱚᱱᱟ ᱨᱮᱱᱟᱜ ᱱᱟᱜᱟᱢ ᱫᱚ ᱮᱠᱫᱚᱢ ᱵᱷᱮᱜᱟᱨ ᱜᱮᱭᱟ᱾ ᱡᱟᱦᱟᱸᱭ ᱵᱷᱟᱜᱽᱣᱟᱱ ᱠᱨᱤᱥᱱᱚᱭ ᱛᱟᱦᱮᱸ ᱠᱟᱱᱟ ᱟᱨ ᱩᱱᱤ ᱨᱮᱱ ᱡᱟᱦᱟᱸᱭ ᱜᱟᱛᱮ ᱠᱩᱲᱤ ᱛᱟᱦᱮᱸ ᱠᱟᱱᱟ ᱨᱟᱫᱷᱟ, ᱥᱮ ᱛᱟᱭᱚᱢ ᱛᱮ ᱟᱡ ᱨᱮᱱ ᱵᱟᱹᱦᱩᱭ ᱵᱮᱱᱟᱣ ᱮᱱᱟ, ᱛᱚ ᱩᱱᱤ ᱫᱚ, ᱠᱨᱤᱥᱱᱚ ᱫᱚ ᱠᱨᱤᱥᱱᱚ ᱨᱚᱝ ᱨᱮᱱᱮ ᱛᱟᱦᱮᱸ ᱠᱟᱱᱟ, ᱥᱭᱟᱢ ᱜᱮ ᱛᱟᱦᱮᱸ ᱠᱟᱱᱟ, ᱢᱟᱱᱮ ᱦᱮᱸᱫᱮ ᱜᱮ ᱛᱟᱦᱮᱸ ᱠᱟᱱᱟ, ᱟᱨ ᱩᱱᱤ ᱫᱚ ᱮᱥᱮᱞ ᱜᱮ ᱛᱟᱦᱮᱸ ᱠᱟᱱᱟ ᱨᱟᱫᱷᱟ ᱫᱚ᱾ ᱩᱱᱨᱮ ᱟᱡ ᱜᱚᱭ ᱢᱮᱛᱟᱭ ᱠᱟᱱ ᱛᱟᱦᱮᱱᱟ ᱡᱮ, "ᱤᱧ ᱫᱚ ᱱᱚᱜᱼᱚᱭ ᱤᱧ ᱦᱮᱸᱫᱮ ᱜᱮᱭᱟ ᱟᱨ ᱨᱟᱫᱷᱟ ᱫᱚ ᱮᱥᱮᱞ ᱜᱮᱭᱟ, ᱛᱤᱱᱟᱹᱜ ᱢᱚᱡᱽ ᱩᱱᱤ ᱫᱚ᱾" ᱩᱱᱨᱮ ᱟᱡ ᱜᱚᱭ ᱢᱮᱛᱟᱭ ᱛᱟᱦᱮᱱᱟ ᱡᱮ, "ᱟᱢ ᱫᱚ ᱩᱱᱤ ᱡᱟᱦᱟᱱ ᱨᱚᱝ ᱜᱮ ᱧᱮᱞ ᱥᱟᱱᱟ ᱢᱮᱭᱟ, ᱡᱟᱦᱟᱸ ᱨᱚᱝ ᱜᱮ, ᱚᱱᱟ ᱨᱚᱝ ᱜᱮ ᱞᱟᱜᱟᱣᱟᱭ ᱢᱮ᱾" ᱩᱱᱨᱮ ᱵᱷᱟᱜᱽᱣᱟᱱ ᱠᱨᱤᱥᱱᱚ ᱟᱨ ᱩᱱᱤ ᱥᱟᱶᱛᱮ ᱟᱡᱨᱮᱱ ᱜᱟᱛᱮ ᱠᱚᱲᱟ ᱠᱚ, ᱩᱱᱤ ᱨᱟᱫᱷᱟ, ᱟᱡᱨᱮᱱ ᱡᱟᱦᱟᱸᱭ ᱜᱟᱛᱮ ᱠᱩᱲᱤ ᱛᱟᱦᱮᱸ ᱠᱟᱱᱟ ᱥᱮ ᱛᱟᱭᱚᱢ ᱛᱮ ᱟᱡ ᱵᱟᱹᱦᱩᱭ ᱵᱮᱱᱟᱣ ᱮᱱᱟ, ᱩᱱᱤ ᱟᱨ ᱩᱱᱤ ᱨᱮᱱ ᱜᱟᱛᱮ ᱠᱩᱲᱤ ᱠᱚ ᱨᱚᱝ ᱞᱮᱫ ᱠᱚᱣᱟ ᱠᱚ᱾ ᱟᱫᱚ ᱩᱱ ᱨᱮᱠᱚ ᱨᱚᱝ ᱞᱮᱫ ᱠᱚ ᱠᱷᱟᱡ ᱫᱚ ᱩᱱᱠᱩ ᱧᱮᱞᱛᱮ ᱚᱱᱟ ᱫᱤᱥᱚᱢ ᱨᱮᱱ ᱡᱚᱛᱚ ᱦᱚᱲ ᱜᱮ ᱚᱱᱟ ᱨᱟᱹᱥᱠᱟᱹ ᱠᱚ ᱵᱩᱡᱷᱟᱹᱣ ᱠᱮᱫᱟ, ᱩᱱᱠᱩ ᱦᱚᱸ ᱥᱟᱱᱟᱢ ᱦᱚᱲ ᱠᱚ ᱨᱚᱝ ᱞᱮᱱᱟ᱾ ᱛᱚ ᱩᱱ ᱠᱷᱚᱡ ᱜᱮ ᱩᱱᱠᱩ ᱫᱚ ᱱᱚᱣᱟ ᱨᱚᱝ ᱫᱚᱠᱚ ᱵᱮᱵᱷᱟᱨ ᱮᱫᱟ ᱟᱨ ᱚᱱᱟ ᱦᱳᱞᱤ ᱠᱚ ᱠᱷᱮᱞᱳᱜ ᱠᱟᱱᱟ᱾ ᱛᱚᱵᱮ ᱱᱚᱜᱼᱚ ᱱᱚᱝᱠᱟ ᱵᱚᱱ ᱵᱩᱡᱷᱟᱹᱣ ᱠᱮᱫᱟ ᱡᱮ ᱟᱵᱚᱣᱟᱜ ᱡᱟᱦᱟᱸ ᱵᱟᱦᱟ ᱢᱟᱱᱟᱣ ᱨᱮᱱᱟᱜ ᱡᱟ ᱚᱡᱮ ᱠᱟᱱᱟ, ᱵᱟᱦᱟ ᱢᱟᱱᱟᱣ ᱨᱮᱱᱟᱜ ᱠᱟᱨᱚᱱ ᱠᱟᱱᱟ, ᱪᱮᱫ ᱞᱟᱹᱜᱤᱫ ᱵᱚᱱ ᱢᱟᱱᱟᱣᱟ ᱚᱱᱟ ᱡᱩᱫᱟᱹ ᱜᱮᱭᱟ, ᱟᱨ ᱦᱳᱞᱤ ᱢᱟᱱᱟᱣ ᱨᱮᱱᱟᱜ ᱚᱱᱟ ᱦᱚᱸ ᱡᱩᱫᱟᱹ ᱜᱮᱭᱟ᱾ ᱛᱚᱵᱮ ᱢᱤᱫ ᱫᱚ ᱪᱮᱫᱟᱜ ᱵᱚᱱ ᱢᱮᱛᱟᱜ ᱠᱟᱱᱟ? ᱱᱚᱣᱟ ᱠᱤᱱ ᱢᱟ ᱵᱟᱱᱟᱨ ᱡᱩᱫᱟᱹ ᱜᱮᱭᱟ, ᱢᱮᱱᱠᱷᱟᱱ ᱤᱱᱟᱹ ᱢᱳᱥᱚᱢ ᱨᱮᱜᱮ ᱠᱚ ᱢᱟᱱᱟᱣ ᱮᱫᱟ, ᱱᱚᱣᱟ ᱤᱭᱟᱹᱛᱮ ᱟᱵᱚ ᱯᱟᱞᱮ ᱵᱚᱱ ᱢᱮᱛᱟᱜ ᱠᱟᱱᱟ᱾ ᱟᱫᱚ ᱤᱱᱟᱹ ᱢᱳᱥᱚᱢ ᱨᱮᱠᱚ ᱢᱟᱱᱟᱣ ᱠᱷᱟᱡ ᱪᱤᱠᱟᱹᱭᱮᱱᱟ? ᱡᱟᱦᱟᱸ ᱛᱤᱱᱟᱹᱜ ᱜᱮ ᱢᱤᱫ ᱢᱳᱥᱚᱢ ᱨᱮᱠᱚ ᱢᱟᱱᱟᱣ, ᱢᱮᱱᱠᱷᱟᱱ ᱢᱩᱥᱞᱟᱹᱣᱟᱜ ᱡᱟᱦᱟᱸ ᱯᱚᱨᱚᱵᱽ ᱠᱟᱱᱟ ᱚᱱᱟ ᱫᱚ ᱡᱩᱫᱟᱹ ᱜᱮ ᱛᱟᱦᱮᱱ ᱛᱟᱠᱚᱣᱟ, ᱟᱨ ᱦᱤᱱᱫᱩᱣᱟᱜ ᱡᱟᱦᱟᱸ ᱯᱚᱨᱚᱵᱽ ᱠᱟᱱᱟ ᱚᱱᱟ ᱡᱩᱫᱟᱹ ᱜᱮ ᱛᱟᱦᱮᱱ ᱛᱟᱠᱚᱣᱟ᱾ ᱩᱱ ᱜᱷᱟᱹᱲᱤᱡ ᱩᱱᱠᱩ ᱫᱚ ᱵᱟᱠᱚ ᱢᱮᱱᱟ ᱡᱮ ᱱᱚᱣᱟ ᱫᱚ ᱢᱤᱫ ᱢᱳᱥᱚᱢ ᱨᱮ ᱢᱟᱱᱟᱜ ᱠᱟᱱᱟ, ᱡᱮ ᱢᱩᱥᱞᱟᱹ ᱟᱨ ᱦᱤᱱᱫᱩᱣᱟᱜ ᱱᱚᱣᱟ ᱫᱚ ᱢᱤᱫ ᱜᱮᱭᱟ, ᱵᱟᱱᱟᱨ ᱜᱮ ᱡᱩᱫᱟᱹ ᱜᱮᱭᱟ᱾ ᱩᱱᱠᱩ ᱫᱚ ᱡᱩᱫᱟᱹ ᱡᱩᱫᱟᱹ ᱜᱮᱠᱚ ᱢᱟᱱᱟᱣᱟ ᱥᱮ ᱡᱩᱫᱟᱹ ᱡᱩᱫᱟᱹ ᱜᱮᱠᱚ ᱢᱮᱱᱟ᱾ ᱛᱚ ᱟᱵᱚᱣᱟᱜ ᱡᱩᱫᱤ ᱢᱤᱫ ᱢᱳᱥᱚᱢ ᱨᱮ ᱵᱟᱦᱟ ᱦᱚᱸ ᱦᱩᱭᱩᱜ ᱠᱟᱱᱟ, ᱦᱳᱞᱤ ᱦᱚᱸ ᱦᱩᱭᱩᱜ ᱠᱟᱱᱟ᱾ ᱛᱚᱵᱮ ᱢᱤᱫ ᱫᱚ ᱪᱮᱫᱟᱜ ᱵᱚᱱ ᱢᱮᱱᱟ? ᱱᱚᱣᱟ ᱠᱤᱱ ᱵᱟᱱᱟᱨ ᱡᱩᱫᱟᱹ ᱡᱩᱫᱟᱹ ᱜᱮᱭᱟ᱾ ᱛᱚᱵᱮ ᱠᱟᱛᱷᱟ ᱫᱚ ᱱᱤᱭᱟᱹ ᱜᱮ ᱛᱟᱦᱮᱸ ᱠᱟᱱᱟ᱾ ᱯᱟᱞᱮ ᱟᱹᱰᱤ ᱜᱟᱱᱤᱧ ᱨᱚᱲ ᱵᱟᱹᱲᱛᱤ ᱠᱮᱜᱼᱟ᱾ ᱡᱩᱫᱤ ᱱᱚᱣᱟ ᱨᱮ ᱠᱟᱹᱡ ᱵᱷᱩᱞ ᱢᱮᱱᱟᱜᱼᱟ, ᱛᱚᱵᱮ ᱤᱠᱟᱹ ᱠᱤᱧᱟᱹ ᱯᱮ᱾ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱡᱚᱦᱟᱨ᱾